ᱜᱟᱛᱮ ᱠᱚ, ᱢᱤᱫᱴᱮᱱ ᱟᱹᱰᱤ ᱢᱟᱨᱟᱝ ᱫᱩᱠ ᱨᱮᱱᱟᱜ ᱠᱷᱚᱵᱚᱨ ᱟᱸᱡᱚᱢᱚᱜ ᱠᱟᱱᱟ ᱞᱩᱜᱩᱵᱩᱨᱩ ᱜᱷᱟᱱᱴᱟ ᱵᱟᱲᱤ ᱥᱮᱫ ᱠᱷᱚᱱ᱾ ᱞᱩᱜᱩᱵᱩᱨᱩ ᱜᱷᱟᱱᱴᱟ ᱵᱟᱲᱤ ᱠᱷᱚᱱ ᱠᱚ ᱨᱩᱣᱟᱹᱲ ᱠᱟᱱ ᱛᱟᱦᱮᱱᱟ ᱟᱵᱚᱨᱮᱱ ᱥᱟᱱᱛᱟᱞ ᱟᱹᱫᱤᱵᱟᱹᱥᱤ ᱠᱚ, ᱩᱱ ᱜᱷᱟᱹᱲᱤᱡ ᱩᱱᱠᱩᱣᱟᱜ ᱵᱚᱥ ᱯᱟᱞᱴᱤᱭᱮᱱᱟ᱾ ᱛᱚ ᱱᱚᱝᱠᱟ ᱠᱷᱚᱵᱚᱨ ᱟᱸᱡᱚᱢᱚᱜ ᱠᱟᱱᱟ᱾ ᱛᱚ ᱱᱚᱣᱟ ᱵᱚᱥ ᱫᱚ ᱦᱟᱸᱜ ᱞᱩᱜᱩᱵᱩᱨᱩ ᱜᱷᱟᱱᱴᱟ ᱵᱟᱲᱤ ᱛᱮ ᱩᱱᱠᱩ ᱠᱚ ᱦᱮᱡ ᱞᱮᱱᱟ 13, 14, 15 ᱱᱚᱵᱷᱮᱢᱵᱚᱨ ᱦᱤᱞᱳᱜ, ᱡᱟᱦᱟᱸ ᱞᱩᱜᱩᱵᱩᱨᱩ ᱜᱷᱟᱱᱴᱟ ᱵᱟᱲᱤ ᱨᱮ ᱫᱷᱚᱨᱚᱢ ᱢᱤᱫᱩᱱ ᱦᱩᱭ ᱞᱮᱱᱟ, ᱟᱨ ᱡᱟᱦᱟᱸ ᱠᱚᱫᱚ ᱱᱚᱝᱠᱟ ᱦᱚᱸᱵᱚᱱ ᱢᱮᱱᱟ ᱡᱮ ᱢᱤᱫᱴᱮᱱ ᱢᱟᱨᱟᱝ ᱫᱷᱚᱨᱚᱢ ᱧᱮᱧᱮᱞ ᱦᱩᱭ ᱞᱮᱱᱟ, ᱡᱟᱦᱟᱸ ᱫᱚ ᱥᱟᱱᱛᱟᱞ ᱟᱹᱫᱤᱵᱟᱹᱥᱤ ᱠᱚᱣᱟᱜ᱾ ᱛᱚ ᱱᱚᱣᱟ ᱨᱮ ᱩᱱᱠᱩ ᱠᱚ ᱦᱮᱡ ᱞᱮᱱᱟ, ᱚᱸᱰᱮ ᱧᱮᱞ ᱞᱟᱹᱜᱤᱫ ᱠᱚ ᱦᱮᱡ ᱞᱮᱱᱟ, ᱵᱚᱸᱜᱟ ᱵᱩᱨᱩ ᱞᱟᱹᱜᱤᱫ ᱠᱚ ᱦᱮᱡ ᱞᱮᱱᱟ, ᱞᱩᱜᱩ ᱵᱟᱵᱟ ᱞᱩᱜᱩ ᱟᱭᱳ ᱴᱷᱮᱱ ᱠᱚ ᱦᱮᱡ ᱞᱮᱱᱟ᱾ ᱛᱚ ᱚᱸᱰᱮ ᱵᱚᱸᱜᱟ ᱵᱩᱨᱩ ᱠᱟᱛᱮ ᱚᱸᱰᱮ ᱠᱚ ᱨᱩᱣᱟᱹᱲ ᱠᱟᱱ ᱛᱟᱦᱮᱱᱟ ᱠᱚ, ᱟᱠᱚ ᱚᱲᱟᱜ ᱛᱮᱠᱚ ᱪᱟᱞᱟᱜ ᱠᱟᱱ ᱛᱟᱦᱮᱱᱟ, ᱵᱟᱥ ᱛᱮᱠᱚ ᱦᱮᱡ ᱞᱮᱱᱟ᱾ ᱛᱚ ᱩᱱ ᱜᱷᱟᱹᱲᱤᱡ ᱜᱮ ᱩᱱᱠᱩᱣᱟᱜ ᱵᱟᱥ ᱧᱩᱨᱩ ᱟᱠᱟᱱᱟ᱾ ᱛᱚ ᱡᱟᱦᱟᱸ ᱠᱷᱚᱵᱚᱨ ᱞᱮᱠᱟᱛᱤᱧ ᱵᱟᱰᱟᱭ ᱠᱮᱜᱼᱟ, ᱚᱱᱟ ᱞᱮᱠᱟᱛᱮ ᱱᱚᱝᱠᱟ ᱤᱧ ᱵᱟᱰᱟᱭ ᱠᱮᱜᱼᱟ ᱡᱮ ᱚᱱᱟ ᱵᱟᱥ ᱫᱚ ᱦᱟᱸᱜ ᱯᱩᱨᱵᱤ ᱥᱤᱝᱵᱷᱩᱢ ᱪᱟᱞᱟᱜ ᱠᱟᱱ ᱛᱟᱦᱮᱸᱱᱟ, ᱯᱩᱨᱵᱤ ᱥᱤᱝᱵᱷᱩᱢ ᱠᱷᱚᱱ ᱠᱚ ᱦᱮᱡ ᱞᱮᱱᱟ ᱩᱱᱠᱩ ᱫᱚ᱾ ᱟᱨ ᱱᱚᱣᱟ ᱡᱟᱦᱟᱸ ᱠᱚ ᱪᱟᱞᱟᱜ ᱠᱟᱱ ᱛᱟᱦᱮᱱᱟ, ᱡᱟᱦᱟᱸ ᱜᱳᱞᱟᱢᱩᱨᱤ ᱰᱟᱦᱟᱨ ᱢᱮᱱᱟᱜᱼᱟ, ᱜᱳᱞᱟᱢᱩᱨᱤ ᱨᱳᱰ ᱡᱟᱦᱟᱸ ᱢᱮᱱᱟᱜᱼᱟ, ᱚᱱᱟ ᱨᱳᱰ ᱨᱮᱜᱮ ᱦᱟᱸᱜ ᱡᱟᱦᱟᱸ ᱵᱟᱞᱟᱝᱜᱟ ᱛᱷᱟᱱᱟ ᱪᱷᱮᱛᱨᱚ, ᱵᱟᱞᱟᱝᱜᱟ ᱡᱟᱦᱟᱸ ᱯᱩᱞᱤᱥ ᱥᱴᱮᱥᱚᱱ ᱮᱨᱤᱭᱟ ᱨᱮᱱᱟᱜ ᱡᱟᱦᱟᱸ ᱦᱟᱨᱩᱵᱮᱨᱟ ᱨᱟᱢᱦᱟᱨᱩ ᱜᱟᱶ, ᱨᱟᱢᱦᱟᱨᱩ ᱟᱛᱩ, ᱚᱱᱟ ᱥᱩᱨ ᱨᱮᱜᱮ ᱚᱸᱰᱮ ᱚᱱᱟ ᱯᱟᱞᱴᱤᱭᱮᱱᱟ᱾ ᱟᱨ ᱛᱚᱵᱮ ᱚᱱᱟ ᱯᱟᱞᱴᱤᱭᱮᱱ ᱠᱷᱟᱱ ᱚᱱᱟᱨᱮ ᱡᱟᱦᱟᱸᱭ ᱡᱟᱛᱨᱤ ᱠᱚ ᱛᱟᱦᱮᱸ ᱠᱟᱱᱟ, ᱡᱟᱦᱟᱸᱭ ᱠᱚ ᱫᱮᱡ ᱟᱠᱟᱱ ᱛᱟᱦᱮᱱᱟ, ᱩᱱᱠᱩ ᱟᱹᱰᱤ ᱜᱟᱱ ᱠᱚ ᱵᱟᱡᱟᱣᱱᱟ, ᱟᱹᱰᱤ ᱜᱟᱱ ᱠᱚ ᱵᱟᱡᱟᱣᱱᱟ, ᱡᱚᱛᱚ ᱞᱮᱠᱟ ᱠᱚ ᱵᱟᱡᱟᱣ ᱠᱟᱱᱟ᱾ ᱟᱨ ᱢᱤᱫᱴᱮᱱ ᱟᱨᱦᱚᱸ ᱟᱹᱰᱤ ᱫᱩᱠ ᱠᱷᱚᱵᱚᱨ ᱫᱚ ᱱᱚᱣᱟ ᱜᱮ ᱡᱮ ᱚᱱᱟᱨᱮ ᱡᱟᱦᱟᱸᱭ ᱢᱤᱫᱴᱮᱱ ᱫᱮᱡ ᱠᱟᱱ ᱛᱟᱦᱮᱱᱟ ᱥᱳᱱᱟᱞᱤ ᱴᱩᱰᱩ, ᱩᱱᱤ ᱫᱚ ᱦᱟᱸᱜ ᱵᱚᱸᱜᱟ ᱛᱟᱞᱟᱭᱮᱱᱟ᱾ ᱟᱹᱰᱤ ᱫᱩᱠ ᱨᱮᱱᱟᱜ ᱠᱷᱚᱵᱚᱨ᱾ ᱟᱨ ᱚᱱᱟ ᱥᱟᱶᱛᱮ ᱟᱨᱦᱚᱸ ᱟᱹᱰᱤ ᱜᱟᱱ ᱟᱹᱰᱤ ᱡᱟᱹᱥᱛᱤ ᱠᱚ ᱵᱟᱡᱟᱣ ᱠᱟᱱᱟ᱾ ᱛᱚ ᱮᱱᱠᱟ ᱢᱟᱠᱚ ᱵᱟᱡᱟᱣ ᱠᱟᱱ ᱜᱮᱭᱟ ᱦᱟᱸᱜ ᱡᱚᱛᱚ ᱞᱮᱠᱟ ᱜᱮ, ᱢᱮᱱᱠᱷᱟᱱ ᱡᱟᱦᱟᱸᱭ ᱟᱹᱰᱤ ᱡᱟᱹᱥᱛᱤ ᱠᱚ ᱵᱟᱡᱟᱣ ᱠᱟᱱᱟ ᱩᱱᱠᱩᱣᱟᱜ ᱧᱩᱛᱩᱢ ᱦᱟᱸᱜ ᱤᱧ ᱞᱟᱹᱭᱮᱫ ᱛᱟᱵᱚᱱᱟ᱾ ᱛᱚ ᱡᱟᱦᱟᱸᱭ ᱤᱧ ᱞᱟᱹᱭ ᱠᱮᱜᱼᱟ, ᱡᱟᱦᱟᱸᱭ ᱵᱚᱸᱜᱟ ᱛᱟᱞᱟᱭᱮᱱᱟᱭ, ᱩᱱᱤ ᱫᱚ ᱥᱳᱱᱟᱞᱤ ᱴᱩᱰᱩ, ᱩᱱᱤ ᱫᱚ ᱞᱳᱣᱟᱰᱤ ᱨᱮᱱᱮ ᱛᱟᱦᱮᱸ ᱠᱟᱱᱟ᱾ ᱚᱸᱰᱮ ᱯᱩᱨᱵᱤ ᱥᱤᱝᱵᱷᱩᱢ ᱥᱮᱫ ᱜᱮ ᱡᱟᱦᱟᱸ ᱞᱳᱣᱟᱰᱤ ᱢᱮᱱᱟᱜᱼᱟ, ᱚᱸᱰᱮᱱᱤᱡ ᱮ ᱛᱟᱦᱮᱸ ᱠᱟᱱᱟ᱾ ᱚᱱᱟ ᱥᱟᱶᱛᱮ ᱡᱟᱦᱟᱸᱭ ᱠᱚ ᱠᱷᱩᱵ ᱡᱳᱨ ᱠᱚ ᱵᱟᱡᱟᱣ ᱠᱟᱱᱟ, ᱩᱱᱠᱩ ᱫᱚ ᱦᱟᱸᱜ ᱠᱷᱟᱴᱩ ᱢᱟᱹᱡᱷᱤ ᱢᱟᱱᱰᱤ, ᱢᱤᱥᱴᱤ ᱠᱩᱢᱟᱨ ᱥᱮᱣᱟᱰᱤ, ᱢᱟᱞᱛᱤ ᱴᱩᱰᱩ ᱢᱟᱥᱤᱰᱤ, ᱢᱟᱞᱛᱤ ᱦᱟᱸᱥᱫᱟ ᱯᱚᱴᱠᱟ, ᱵᱷᱩᱴᱠᱩ ᱠᱤᱥᱠᱩ, ᱴᱟᱴᱤᱰᱤ ᱥᱩᱥᱢᱟ ᱢᱟᱨᱟᱱᱰᱤ ᱯᱚᱴᱠᱟ᱾ ᱛᱚ ᱱᱩᱠᱩ ᱫᱚ ᱦᱟᱸᱜ ᱟᱹᱰᱤ ᱡᱳᱨ ᱠᱚ ᱵᱟᱡᱟᱣ ᱠᱟᱱᱟ᱾ ᱟᱨ ᱚᱱᱟ ᱥᱟᱶᱛᱮ ᱡᱟᱦᱟᱸᱭ ᱮᱴᱟᱜ ᱠᱚ ᱠᱚ ᱪᱟᱞᱟᱣ ᱞᱮᱱᱟ, ᱩᱱᱠᱩ ᱦᱚᱸᱠᱚ ᱵᱟᱡᱟᱣ ᱠᱟᱱᱟ᱾ ᱛᱚ ᱱᱚᱝᱠᱟ ᱟᱹᱰᱤ ᱢᱟᱨᱟᱝ ᱫᱩᱠ ᱨᱮᱱᱟᱜ ᱠᱷᱚᱵᱚᱨ ᱟᱸᱡᱚᱢᱚᱜ ᱠᱟᱱᱟ ᱞᱩᱜᱩᱵᱩᱨᱩ ᱜᱷᱟᱱᱴᱟ ᱵᱟᱲᱤ ᱥᱮᱫ ᱠᱷᱚᱱ, ᱡᱮ ᱞᱩᱜᱩᱵᱩᱨᱩ ᱜᱷᱟᱱᱴᱟ ᱵᱟᱲᱤ ᱠᱷᱚᱱ ᱠᱚ ᱨᱩᱣᱟᱹᱲ ᱠᱟᱱ ᱛᱟᱦᱮᱱᱟ ᱵᱟᱥ ᱛᱮ, ᱛᱚ ᱩᱱᱠᱩ ᱠᱚ ᱯᱟᱞᱴᱤ ᱠᱟᱱᱟ, ᱩᱱᱠᱩᱣᱟᱜ ᱵᱟᱥ ᱯᱟᱞᱴᱤ ᱠᱟᱱᱟ᱾ ᱛᱚ ᱪᱤᱠᱟᱹᱭ ᱞᱟᱹᱜᱤᱫ ᱩᱱᱠᱩ, ᱪᱤᱠᱟᱹᱛᱮ ᱩᱱᱠᱩᱣᱟᱜ ᱵᱟᱥ ᱫᱚ ᱯᱟᱞᱴᱤᱭᱮᱱᱟ ᱥᱮ ᱪᱤᱠᱟᱹᱛᱮ ᱩᱞᱴᱟᱹᱣ ᱮᱱᱟ, ᱚᱱᱟ ᱵᱟᱵᱚᱫ ᱛᱮ ᱠᱟᱹᱡ ᱵᱚᱱ ᱜᱟᱞᱢᱟᱨᱟᱣ ᱞᱟᱹᱜᱤᱫ᱾ ᱮᱱᱠᱟ ᱫᱚ ᱦᱟᱸᱜ ᱠᱷᱚᱵᱚᱨ ᱫᱚ ᱵᱟᱠᱚ ᱞᱟᱹᱭ ᱠᱟᱫᱟ ᱡᱮ ᱪᱤᱠᱟᱹᱛᱮ ᱯᱟᱞᱴᱤᱭᱮᱱᱟ, ᱢᱮᱱᱠᱷᱟᱱ ᱤᱱᱟᱹᱜ ᱜᱮ ᱯᱮᱯᱟᱨ ᱨᱮᱫᱚ ᱠᱚ ᱚᱞ ᱮᱫᱟ ᱡᱮ ᱚᱱᱤᱭᱚᱱᱛᱨᱤᱛ ᱦᱳᱠᱟᱨ ᱯᱟᱞᱟᱴ ᱜᱟᱭᱤ᱾ ᱢᱟᱱᱮ ᱚᱱᱟ ᱫᱚ ᱟᱱᱠᱚᱱᱴᱨᱳᱞ ᱠᱟᱛᱮ ᱚᱱᱟ ᱫᱚ ᱩᱞᱴᱟᱹᱣ ᱮᱱᱟ, ᱱᱚᱝᱠᱟ ᱠᱚ ᱠᱷᱚᱵᱚᱨ ᱠᱚ ᱢᱮᱱᱮᱜᱼᱟ᱾ ᱛᱚ ᱤᱧ ᱥᱮᱫ ᱠᱷᱚᱱ ᱠᱟᱹᱡ ᱤᱧ ᱢᱮᱱ ᱛᱟᱵᱚᱱᱟ ᱡᱮ ᱵᱟᱥ ᱫᱚ ᱪᱤᱠᱟᱛᱮ ᱯᱟᱞᱴᱤ ᱫᱟᱲᱮᱭᱟᱜᱼᱟ, ᱚᱱᱟ ᱡᱟᱦᱟᱸ ᱞᱩᱜᱩᱵᱩᱨᱩ ᱜᱷᱟᱱᱴᱟ ᱵᱟᱲᱮ ᱠᱷᱚᱱ ᱡᱟᱦᱟᱸ ᱨᱩᱣᱟᱹᱲ ᱠᱟᱱ ᱛᱟᱦᱮᱱᱟ᱾ ᱛᱚ ᱚᱱᱟ ᱫᱚ ᱱᱚᱣᱟ ᱡᱮ ᱟᱞᱮ ᱦᱚᱸ ᱞᱮ ᱪᱟᱞᱟᱣ ᱞᱮᱱᱟ, ᱟᱞᱮᱭᱟᱜ ᱠᱟᱹᱴᱤᱡ ᱜᱟᱹᱰᱤ ᱛᱮᱞᱮ ᱪᱟᱞᱟᱣ ᱞᱮᱱᱟ, 10 ᱡᱚᱱᱟ ᱞᱮ ᱪᱟᱞᱟᱣ ᱞᱮᱱᱟ, ᱢᱤᱫᱴᱮᱱ ᱜᱟᱹᱰᱤ ᱛᱮᱞᱮ ᱪᱟᱞᱟᱣ ᱞᱮᱱᱟ᱾ ᱛᱚ ᱟᱞᱮ ᱡᱚᱠᱷᱚᱱ ᱟᱹᱭᱩᱵ ᱦᱤᱡᱩᱜ ᱞᱮ ᱢᱮᱱᱮᱫ ᱛᱟᱦᱮᱸᱫ, ᱛᱚ ᱩᱱ ᱥᱚᱢᱚᱭ ᱟᱞᱮᱨᱮᱱ ᱰᱨᱟᱭᱵᱷᱟᱨ ᱪᱮᱫ ᱮ ᱢᱮᱱᱮᱫᱼᱟ ᱡᱮ ᱱᱤᱛ ᱫᱚ ᱤᱧ ᱫᱚ ᱫᱩᱫᱲᱩᱢ ᱫᱤᱧ ᱠᱟᱱᱟ, ᱡᱩᱫᱤ ᱩᱥᱟᱹᱨᱟ ᱯᱮ ᱪᱟᱞᱟᱜᱼᱟ, ᱡᱩᱫᱤ ᱟᱯᱮ ᱱᱚᱛᱮ ᱡᱩᱫᱤ ᱯᱮ ᱪᱟᱞᱟᱜᱼᱟ, ᱱᱚᱝᱠᱟ 6 ᱵᱟᱡᱮ ᱡᱩᱫᱤ ᱟᱹᱭᱩᱵ ᱵᱮᱨ ᱡᱩᱫᱤ ᱯᱮ ᱱᱚᱰᱮ ᱠᱷᱚᱱ ᱯᱮ ᱞᱟᱲᱟᱜᱼᱟ, ᱱᱚᱰᱮ ᱠᱷᱚᱱ ᱡᱩᱫᱤ ᱵᱚᱱ ᱩᱰᱩᱠᱚᱜᱼᱟ, ᱛᱚ 9-10 ᱵᱟᱡᱮ ᱛᱮ ᱟᱵᱚ ᱥᱮᱴᱮᱨᱚᱜᱼᱟ, ᱛᱚ ᱩᱱ ᱜᱷᱟᱹᱲᱤᱡ ᱫᱚ ᱵᱟᱝ ᱫᱩᱫᱲᱩᱢᱟ᱾ ᱢᱮᱱᱠᱷᱟᱱ ᱡᱩᱫᱤ 10-11 ᱵᱟᱡᱮ ᱮᱱᱟ, 10-11 ᱵᱟᱡᱮ ᱠᱟᱛᱮ ᱫᱚ ᱡᱚᱛᱚ ᱦᱚᱲ ᱜᱮ, ᱪᱟᱦᱮ ᱰᱨᱟᱭᱵᱷᱟᱨ ᱠᱟᱱᱟᱭ, ᱪᱟᱦᱮ ᱡᱟᱦᱟᱸᱭ ᱠᱟᱱ ᱜᱮ, ᱪᱮᱫᱟᱜ ᱥᱮ ᱡᱚᱛᱚ ᱦᱚᱲ ᱜᱮ ᱢᱟᱹᱱᱢᱤ ᱠᱟᱱ ᱜᱮᱭᱟ ᱵᱚᱱ, ᱛᱚ ᱩᱱᱤ ᱫᱚ ᱫᱩᱫᱲᱩᱢᱮ ᱜᱮᱭᱟ᱾ ᱟᱢ ᱡᱩᱫᱤ ᱫᱩᱫᱲᱩᱢ ᱢᱮᱭᱟ, ᱛᱚ ᱩᱱᱤ ᱦᱚᱸ ᱫᱩᱫᱲᱩᱢ ᱢᱮᱭᱟ᱾ ᱛᱚ ᱚᱱᱟ ᱠᱷᱟᱹᱛᱤᱨ ᱛᱮ ᱩᱱᱤ ᱢᱮᱱ ᱠᱮᱜᱼᱟ ᱡᱮ ᱟᱹᱭᱩᱵ ᱫᱚ ᱵᱟᱵᱚᱱ ᱪᱟᱞᱟᱜᱼᱟ᱾ ᱛᱚ ᱜᱟᱛᱮ ᱠᱚ, ᱤᱧ ᱱᱚᱝᱠᱟ ᱫᱚᱢᱮ ᱚᱸᱰᱮᱧ ᱧᱮᱞ ᱠᱮᱫ ᱠᱚᱣᱟ, ᱡᱟᱦᱟᱸᱭ ᱫᱚ ᱦᱟᱸᱜ ᱚᱸᱰᱮ ᱨᱮᱱ ᱠᱚ ᱡᱟᱛᱨᱤ, ᱡᱟᱦᱟᱸᱭ ᱠᱚ ᱦᱮᱡ ᱞᱮᱱᱟ, ᱵᱟᱦᱨᱮ ᱵᱟᱦᱨᱮ ᱠᱷᱚᱱ ᱠᱚ ᱦᱮᱡ ᱞᱮᱱᱟ, ᱥᱟᱺᱜᱤᱧ ᱥᱟᱺᱜᱤᱧ ᱠᱷᱚᱱ ᱠᱚ ᱦᱮᱡ ᱞᱮᱱᱟ, ᱩᱱᱠᱩ ᱦᱟᱸᱜ 10-12 ᱵᱟᱡᱮ, 1 ᱵᱟᱡᱮ ᱚᱱᱠᱟ ᱚᱸᱰᱮ ᱠᱷᱚᱱ ᱠᱚ ᱩᱰᱩᱠ ᱮᱱᱟ, ᱚᱸᱰᱮ ᱠᱷᱚᱱ ᱟᱠᱚᱣᱟᱜ ᱜᱟᱹᱰᱤ ᱠᱚ ᱞᱟᱲᱟᱣ ᱠᱮᱫᱼᱟ ᱨᱩᱣᱟᱹᱲᱚᱜ ᱞᱟᱹᱜᱤᱫ᱾ ᱛᱚ ᱡᱮᱢᱚᱱ ᱡᱚᱛᱚ ᱦᱚᱲ ᱜᱮ ᱟᱵᱚ ᱢᱟᱹᱱᱢᱤ ᱠᱟᱱᱟ ᱵᱚ ᱟᱨ ᱡᱚᱛᱚ ᱦᱚᱲ ᱜᱮ ᱟᱹᱭᱩᱵ ᱫᱚᱵᱚᱱ ᱡᱟᱹᱯᱤᱫ ᱛᱟᱦᱮᱱᱟ᱾ ᱛᱚ ᱡᱚᱛᱚ ᱦᱚᱲ ᱵᱚᱱ ᱡᱟᱹᱯᱤᱫ ᱛᱟᱦᱮᱱᱟ, ᱛᱚ ᱟᱵᱚ ᱡᱩᱫᱤ ᱵᱚᱱ ᱡᱟᱹᱯᱤᱫᱟ, ᱛᱚ ᱚᱱᱠᱟ ᱜᱮ ᱰᱨᱟᱭᱵᱷᱟᱨ ᱦᱚᱸ ᱢᱤᱫᱴᱮᱱ ᱢᱟᱹᱱᱢᱤ ᱠᱟᱱᱟᱭ, ᱛᱚ ᱩᱱᱤ ᱦᱚᱸᱭ ᱡᱟᱹᱯᱤᱫ ᱜᱮᱭᱟ᱾ ᱟᱨ ᱡᱩᱫᱤ ᱱᱟᱥᱮᱱᱟᱜ ᱡᱩᱫᱤ ᱩᱱᱤ ᱡᱩᱫᱤ ᱫᱩᱫᱲᱩᱢ ᱞᱟᱭ ᱠᱷᱟᱱ, ᱱᱟᱥᱮᱱᱟᱜ ᱡᱩᱫᱤ ᱩᱱᱤ ᱵᱟᱭ ᱫᱤᱥᱟᱹ ᱞᱮᱠᱷᱟᱱ, ᱚᱱᱟ ᱜᱟᱹᱰᱤ ᱫᱚ ᱦᱟᱸᱜ ᱟᱱᱠᱚᱱᱴᱨᱳᱞᱚᱜ ᱜᱮᱭᱟ, ᱪᱮᱫᱟᱜ ᱥᱮ ᱩᱱᱤᱭᱟᱜ ᱠᱚᱱᱴᱨᱳᱞ ᱨᱮᱜᱮ ᱚᱱᱟ ᱜᱟᱹᱰᱤ ᱫᱚ ᱪᱟᱞᱟᱜ ᱠᱟᱱᱟ, ᱵᱟᱥ ᱫᱚ ᱩᱱᱤ ᱜᱮ ᱦᱟᱸᱜ ᱠᱚᱱᱴᱨᱳᱞ ᱫᱟ, ᱩᱱᱤ ᱜᱮ ᱱᱤᱭᱚᱱᱛᱨᱤᱛ ᱫᱟ᱾ ᱛᱚ ᱚᱱᱟ ᱤᱭᱟᱹᱛᱮ ᱡᱩᱫᱤ ᱩᱱᱤ ᱱᱟᱥᱮᱭᱟᱜ ᱫᱩᱫᱲᱩᱢ ᱞᱟᱭ ᱠᱷᱟᱱ, ᱚᱱᱟ ᱫᱚ ᱟᱱᱠᱚᱱᱴᱨᱳᱞᱚᱜ ᱜᱮᱭᱟ᱾ ᱟᱨ ᱡᱩᱫᱤ ᱜᱟᱹᱰᱤ ᱡᱩᱫᱤ ᱵᱷᱟᱹᱜᱤ ᱰᱟᱦᱟᱨ ᱨᱮ ᱢᱮᱱᱟᱜᱼᱟ, ᱛᱚᱵᱮ ᱚᱸᱰᱮ ᱫᱚ ᱦᱟᱸᱜ ᱵᱟᱭ ᱪᱤᱠᱟᱹᱜᱼᱟ, ᱵᱟᱝ ᱪᱤᱠᱟᱹᱜᱼᱟ, ᱚᱸᱰᱮ ᱫᱤᱥᱟᱹ ᱜᱚᱫᱟᱭ ᱟᱨ ᱢᱚᱡᱽ ᱛᱮ ᱜᱟᱹᱰᱤ ᱤᱫᱤᱭᱟ᱾ ᱢᱮᱱᱠᱷᱟᱱ ᱡᱩᱫᱤ ᱜᱟᱹᱰᱤ ᱡᱩᱫᱤ ᱚᱱᱠᱟᱱ ᱰᱟᱦᱟᱨ ᱨᱮ ᱢᱮᱱᱟᱜᱼᱟ, ᱡᱟᱦᱟᱸ ᱴᱷᱮᱡ ᱫᱚ ᱥᱚᱡᱷᱮ ᱰᱟᱦᱟᱨ ᱵᱟᱝ ᱠᱟᱱᱟ, ᱦᱟᱱᱛᱮ ᱠᱟᱲᱵᱟ ᱠᱩᱲᱵᱟᱹ ᱠᱟᱱᱟ, ᱛᱚ ᱚᱱᱠᱟᱱ ᱴᱷᱮᱱ ᱫᱚ ᱦᱟᱸᱜ ᱯᱟᱞᱴᱤ ᱦᱚᱸ ᱯᱟᱞᱴᱤ ᱫᱟᱲᱮᱭᱟᱜᱼᱟ᱾ ᱛᱚ ᱚᱱᱟ ᱞᱟᱹᱜᱤᱫ ᱟᱵᱚ ᱪᱮᱫ ᱵᱚᱱ ᱩᱯᱟᱹᱭᱟ, ᱚᱱᱟ ᱵᱟᱵᱚᱫ ᱛᱮ ᱢᱤᱫ ᱵᱟᱨ ᱠᱟᱛᱷᱟ ᱤᱧ ᱱᱚᱰᱮ ᱞᱟᱹᱭ ᱥᱟᱱᱟᱧᱟ᱾ ᱟᱨ ᱚᱱᱟ ᱫᱚ ᱱᱚᱣᱟ ᱜᱮ ᱡᱮ ᱡᱩᱫᱤ ᱟᱵᱚ ᱵᱚᱱ ᱪᱟᱞᱟᱜ ᱠᱟᱱᱟ ᱚᱸᱰᱮ ᱞᱩᱜᱩᱵᱩᱨᱩ ᱜᱷᱟᱱᱴᱟ ᱵᱟᱲᱮ ᱛᱮ, ᱛᱚ ᱟᱵᱚ ᱡᱩᱫᱤ ᱵᱚᱱ ᱨᱩᱣᱟᱹᱲᱚᱜ ᱠᱟᱱᱟ, ᱵᱟᱥ ᱠᱚᱛᱮ ᱵᱚᱱ ᱨᱩᱣᱟᱹᱲᱚᱜ ᱠᱟᱱᱟ, ᱛᱚ ᱟᱵᱚ ᱫᱚ ᱥᱮᱛᱟᱜ ᱵᱚᱱ ᱨᱩᱣᱟᱹᱲ ᱢᱟ᱾ ᱟᱨ ᱡᱩᱫᱤ ᱥᱮᱛᱟᱜ ᱵᱚᱱ ᱨᱩᱣᱟᱹᱲ ᱠᱟᱱ ᱨᱮᱦᱚᱸ, ᱛᱚ ᱡᱟᱦᱟᱸᱭ ᱰᱨᱟᱭᱵᱷᱟᱨ ᱠᱟᱱᱟᱭ ᱩᱱᱤ ᱵᱚᱱ ᱢᱮᱛᱟᱭ ᱢᱟ ᱡᱮ ᱟᱹᱭᱩᱵ ᱫᱚ ᱟᱢ ᱫᱚ ᱟᱨᱟᱢ ᱢᱮ, ᱚᱱᱟ ᱟᱢ ᱡᱤᱨᱟᱹᱜ ᱢᱮ᱾ ᱟᱨ ᱡᱩᱫᱤ ᱟᱹᱭᱩᱵ ᱩᱱᱤ ᱵᱟᱭ ᱡᱤᱨᱟᱹᱜ ᱠᱟᱱᱟ, ᱛᱚᱵᱮ ᱦᱟᱸᱜ ᱥᱮᱛᱟᱜ ᱫᱚ ᱩᱱᱟᱹᱜ ᱩᱥᱟᱹᱨᱟ ᱫᱚ ᱚᱸᱰᱮ ᱠᱷᱚᱱ ᱵᱟᱵᱚᱱ ᱞᱟᱲᱟᱜ ᱢᱟ, ᱥᱮ ᱚᱸᱰᱮ ᱠᱷᱚᱱ ᱦᱤᱡᱩᱜ ᱵᱟᱵᱚᱱ ᱮᱛᱚᱦᱚᱵ ᱢᱟ᱾ ᱩᱱᱤ ᱵᱚᱱ ᱡᱤᱨᱟᱹᱣ ᱦᱚᱪᱚᱣᱟᱭ ᱢᱟ᱾ ᱢᱟᱱᱮ ᱢᱤᱫ ᱠᱟᱛᱷᱟ ᱨᱮ ᱱᱚᱣᱟ ᱜᱤᱧ ᱢᱮᱱᱟ ᱡᱮ ᱟᱵᱚ ᱡᱩᱫᱤ ᱥᱤᱧ ᱢᱟᱨᱥᱟᱞ ᱵᱚᱱ ᱪᱟᱞᱟᱜ ᱠᱟᱱᱟ, ᱛᱚ ᱟᱹᱭᱩᱵ ᱡᱤᱨᱟᱹᱜ ᱞᱟᱹᱜᱤᱫ ᱩᱱᱤ ᱵᱚᱱ ᱢᱮᱛᱟᱭ ᱢᱟ, ᱥᱮ ᱟᱵᱚ ᱦᱚᱸᱵᱚᱱ ᱡᱤᱨᱟᱹᱜ ᱢᱟ᱾ ᱟᱨ ᱚᱱᱟ ᱥᱟᱶᱛᱮ ᱡᱩᱫᱤ ᱟᱵᱚ ᱟᱹᱭᱩᱵ ᱵᱚᱱ ᱪᱟᱞᱟᱜ ᱠᱟᱱᱟ, ᱛᱚ ᱥᱤᱧ ᱢᱟᱨᱥᱟᱞ ᱩᱱᱤ ᱵᱚᱱ ᱢᱮᱛᱟᱭ ᱢᱟ ᱡᱮ ᱟᱢ ᱡᱤᱨᱟᱹᱜ ᱢᱮ᱾ ᱟᱨ ᱰᱨᱟᱭᱵᱷᱟᱨᱟᱜ ᱡᱤᱨᱟᱹᱜ ᱟᱹᱰᱤ ᱞᱟᱹᱠᱛᱤ ᱜᱮᱭᱟ᱾ ᱚᱱᱟ ᱪᱟᱞᱟᱜ ᱠᱷᱚᱱ ᱢᱟᱲᱟᱝ ᱨᱮ ᱥᱮ ᱜᱟᱹᱰᱤ ᱪᱟᱞᱟᱣ ᱠᱷᱚᱱ ᱢᱟᱲᱟᱝ ᱨᱮ, ᱚᱱᱟ ᱜᱟᱹᱰᱤ ᱪᱟᱞᱟᱣ ᱠᱷᱚᱱ ᱞᱟᱦᱟ ᱨᱮ ᱩᱱᱤᱭᱟᱜ ᱡᱤᱨᱟᱹᱣ ᱟᱹᱰᱤ ᱞᱟᱹᱠᱛᱤ ᱜᱮᱭᱟ᱾ ᱟᱨ ᱩᱱᱤ ᱡᱩᱫᱤ ᱫᱟᱬᱟ ᱠᱟᱜᱼᱟᱭ, ᱩᱱᱤ ᱥᱤᱧ ᱢᱟᱨᱥᱟᱞ ᱦᱚᱸᱭ ᱫᱟᱬᱟ ᱠᱟᱜᱼᱟ, ᱟᱹᱭᱩᱵ ᱦᱚᱸᱭ ᱫᱟᱬᱟ ᱠᱟᱜᱼᱟᱭ, ᱟᱨ ᱡᱩᱫᱤ ᱩᱱᱤ ᱵᱟᱭ ᱡᱟᱹᱯᱤᱫ ᱠᱟᱜᱼᱟ, ᱛᱚᱵᱮ ᱩᱱᱤ ᱡᱚᱠᱷᱚᱱ ᱜᱮ ᱩᱱᱤ ᱜᱟᱹᱰᱤ ᱪᱟᱞᱟᱣᱟ, ᱛᱚᱠᱷᱚᱱ ᱩᱱᱤ ᱢᱤᱫ ᱜᱷᱟᱹᱲᱤ ᱫᱚ ᱴᱷᱤᱠ ᱜᱮ ᱪᱟᱞᱟᱣᱟ, ᱢᱮᱱᱠᱷᱟᱱ ᱪᱮᱫᱟᱜ ᱥᱮ ᱥᱟᱺᱜᱤᱧ ᱰᱟᱦᱟᱨ ᱠᱟᱱᱟ, ᱥᱟᱺᱜᱤᱧ ᱰᱟᱦᱟᱨ ᱨᱮ ᱩᱱᱤ ᱫᱩᱫᱽᱲᱩᱢᱤ ᱜᱮᱭᱟ, ᱟᱨ ᱵᱟᱠᱷᱟᱱ ᱛᱷᱟᱠᱟᱣ ᱛᱮ ᱩᱱᱤ ᱡᱤᱨᱟᱹᱜ ᱥᱟᱱᱟᱭᱮᱭᱟ᱾ ᱛᱚ ᱩᱱᱤ ᱵᱟᱭ ᱢᱚᱱᱮ ᱨᱮᱦᱚᱸ, ᱩᱱᱤ ᱟᱡ ᱟᱡ ᱛᱮᱜᱮ ᱟᱪᱠᱟ ᱜᱮ ᱩᱱᱤ ᱵᱟᱭ ᱫᱤᱥᱟᱹ ᱜᱚᱫᱟ ᱥᱮ ᱫᱩᱫᱽᱲᱩᱢ ᱜᱚᱫᱮᱭᱟ᱾ ᱛᱚ ᱩᱱ ᱜᱷᱟᱹᱲᱤᱡ ᱡᱩᱫᱤ ᱵᱟᱹᱲᱤᱡ ᱰᱟᱦᱟᱨ ᱨᱮ ᱡᱩᱫᱤ ᱚᱱᱟ ᱜᱟᱹᱰᱤ ᱢᱮᱱᱟᱜᱼᱟ, ᱛᱚ ᱟᱱᱵᱮᱞᱮᱱᱥ ᱫᱟᱲᱮᱭᱟᱜᱼᱟ, ᱚᱱᱤᱭᱚᱱᱛᱨᱤᱛ ᱫᱟᱲᱮᱭᱟᱜᱼᱟ, ᱩᱱᱤ ᱮᱴᱟᱜ ᱥᱮᱫ ᱫᱷᱮᱭᱟᱱ ᱛᱟᱦᱮᱱ ᱛᱟᱭ ᱛᱮ ᱚᱱᱟ ᱜᱟᱹᱰᱤ ᱯᱟᱞᱴᱤ ᱫᱟᱲᱮᱭᱟᱜᱼᱟ, ᱩᱞᱴᱟᱹᱣ ᱫᱟᱲᱮᱭᱟᱜᱼᱟ᱾ ᱛᱚ ᱱᱤᱭᱟᱹ ᱜᱮ ᱠᱟᱛᱷᱟ, ᱡᱮ ᱡᱚᱠᱷᱚᱱ ᱜᱮ ᱟᱵᱚ ᱵᱚᱱ ᱪᱟᱞᱟᱜᱼᱟ, ᱥᱟᱹᱦᱤ ᱥᱚᱢᱚᱭ ᱨᱮ ᱟᱵᱚ ᱚᱸᱰᱮ ᱠᱷᱚᱱ ᱵᱚᱱ ᱞᱟᱲᱟᱜ ᱢᱟ, ᱛᱚᱵᱮ ᱜᱮ ᱟᱵᱚ ᱢᱚᱡᱽ ᱛᱮ ᱟᱵᱚ ᱚᱲᱟᱜ ᱵᱚᱱ ᱨᱩᱣᱟᱹᱲ ᱫᱟᱲᱮᱭᱟᱜᱼᱟ᱾ ᱛᱚ ᱱᱤᱭᱟᱹ ᱜᱮ, ᱟᱨ ᱡᱟᱦᱟᱱᱟᱜ ᱫᱚ ᱵᱟᱹᱧ ᱢᱮᱱ ᱛᱟᱵᱚᱱᱟ᱾ ᱟᱨ ᱟᱯᱮ ᱠᱚᱯᱮ ᱦᱩᱸᱥᱤᱭᱟᱹᱨ ᱜᱮ ᱛᱟᱵᱚᱱᱟ ᱥᱮ ᱟᱯᱮ ᱥᱟᱱᱟᱢ ᱠᱟᱛᱷᱟ ᱯᱮ ᱵᱟᱰᱟᱭ ᱜᱮ ᱛᱟᱵᱚᱱᱟ, ᱤᱧ ᱫᱚ ᱩᱱᱟᱹᱜ ᱞᱟᱹᱭ ᱨᱮᱱᱟᱜ ᱦᱚᱸ ᱞᱟᱹᱠᱛᱤ ᱵᱟᱹᱱᱩᱜ ᱛᱤᱧᱟᱹ᱾ ᱛᱚᱵᱮ ᱴᱷᱤᱠ ᱜᱮᱭᱟ, ᱱᱚᱣᱟ ᱜᱮ ᱠᱷᱚᱵᱚᱨ ᱛᱟᱦᱮᱸ ᱠᱟᱱᱟ ᱡᱮ ᱚᱱᱟ ᱢᱤᱫᱴᱮᱱ ᱡᱟᱦᱟᱸ ᱞᱩᱜᱩᱵᱩᱨᱩ ᱜᱷᱟᱱᱴᱟ ᱵᱟᱲᱮ ᱛᱮ ᱡᱟᱦᱟᱸ ᱵᱟᱥ ᱦᱮᱡ ᱞᱮᱱᱟ ᱥᱮ ᱡᱟᱦᱟᱸ ᱵᱟᱥ ᱛᱮᱠᱚ ᱦᱮᱡ ᱞᱮᱱᱟ ᱯᱩᱨᱵᱤ ᱥᱤᱝᱵᱷᱩᱢ ᱠᱷᱚᱱ, ᱥᱤᱝᱵᱷᱩᱢ ᱥᱮᱫ ᱠᱷᱚᱱ ᱡᱟᱦᱟᱸ ᱠᱚ ᱦᱮᱡ ᱞᱮᱱᱟ ᱱᱚᱰᱮ ᱞᱩᱜᱩᱵᱩᱨᱩ ᱜᱷᱟᱱᱴᱟ ᱵᱟᱲᱮ ᱨᱮ ᱵᱚᱸᱜᱟ ᱵᱩᱨᱩ ᱞᱟᱹᱜᱤᱫ ᱛᱮ, ᱩᱱᱠᱩ ᱠᱚ ᱨᱩᱣᱟᱹᱲᱚᱜ ᱠᱟᱱ ᱛᱟᱦᱮᱱᱟ᱾ ᱚᱱᱟ ᱜᱟᱹᱰᱤ ᱩᱞᱴᱟᱹᱣᱮᱱ ᱛᱮ, ᱯᱟᱞᱴᱤᱭᱮᱱ ᱛᱮ, ᱚᱱᱟ ᱨᱮ ᱡᱟᱦᱟᱸᱭ ᱠᱚ ᱫᱮᱡ ᱟᱠᱟᱱ ᱛᱟᱦᱮᱱᱟ, ᱩᱱᱠᱩ ᱨᱮ ᱢᱤᱫᱴᱮᱱ ᱫᱚᱭ ᱵᱚᱸᱜᱟ ᱛᱟᱞᱟᱣ ᱠᱟᱱᱟ, ᱟᱨ ᱚᱱᱟ ᱥᱟᱶᱛᱮ ᱮᱴᱟᱜ ᱠᱚᱫᱚ ᱠᱟᱹᱡ ᱫᱚ ᱦᱟᱸᱜ ᱟᱹᱰᱤ ᱡᱟᱹᱥᱛᱤ ᱠᱚ ᱵᱟᱡᱟᱣ ᱠᱟᱱᱟ ᱟᱨ ᱛᱷᱚᱲᱟ ᱫᱚ ᱦᱟᱸᱜ ᱠᱚᱢ ᱧᱚᱜ ᱠᱚ ᱵᱟᱡᱟᱣ ᱠᱟᱱᱟ᱾ ᱛᱚ ᱟᱵᱚ ᱵᱚᱱ ᱟᱥᱚᱜᱼᱟ ᱡᱮ ᱡᱟᱦᱟᱸᱭ ᱪᱟᱞᱟᱣᱱᱟ ᱩᱱᱤ ᱢᱟᱭ ᱪᱟᱞᱟᱣᱮᱱ ᱜᱮ, ᱡᱟᱦᱟᱸᱭ ᱵᱚᱸᱜᱟ ᱛᱟᱞᱟᱭᱮᱱᱟ ᱩᱱᱤ ᱢᱟ ᱵᱚᱸᱜᱟ ᱛᱟᱞᱟᱭᱮᱱ ᱜᱮ, ᱢᱮᱱᱠᱷᱟᱱ ᱱᱤᱛᱚᱜ ᱡᱟᱦᱟᱸᱭ ᱢᱮᱱᱟᱜ ᱠᱚ ᱩᱱᱠᱩ ᱡᱮᱢᱚᱱ ᱵᱮᱥ ᱠᱚᱜ ᱠᱚᱢᱟ, ᱵᱟᱧᱪᱟᱣ ᱠᱚᱜ ᱠᱚᱢᱟ, ᱩᱱᱠᱩ ᱠᱚ ᱱᱟᱯᱟᱭ ᱠᱚᱜ ᱢᱟ, ᱟᱨᱦᱚᱸ ᱱᱚᱝᱠᱟ ᱜᱮ ᱟᱨᱦᱚᱸ ᱞᱩᱜᱩᱵᱩᱨᱩ ᱠᱚ ᱦᱮᱡ ᱫᱟᱲᱮᱭᱟᱜ ᱢᱟ, ᱥᱮ ᱟᱵᱚ ᱡᱚᱛᱚ ᱦᱚᱲ ᱵᱚᱱ ᱚᱸᱰᱮ ᱵᱚᱱ ᱥᱮᱱ ᱫᱟᱲᱮᱭᱟᱜ ᱢᱟ᱾ ᱢᱟ ᱴᱷᱤᱠ ᱜᱮᱭᱟ, ᱢᱩᱪᱟᱹᱫ ᱨᱮ ᱥᱟᱱᱟᱢ ᱠᱚ ᱟᱨᱦᱚᱸ ᱢᱤᱫ ᱫᱷᱟᱣ ᱡᱚᱦᱟᱨ᱾